ᱯᱷᱨᱮᱱᱰ, ᱤᱭᱩᱴᱩᱵᱽ ᱨᱮ ᱠᱟᱹᱢᱤ ᱞᱟᱹᱜᱤᱫ ᱢᱳᱴᱤᱵᱷᱮᱥᱚᱱ ᱟᱹᱰᱤ ᱜᱟᱱ ᱜᱮ ᱤᱢᱯᱚᱨᱴᱮᱱᱴ ᱜᱮᱭᱟ᱾ ᱡᱟᱦᱟᱸᱭ ᱱᱤᱛᱚᱜ ᱤᱭᱩᱴᱩᱵᱽ ᱨᱮ ᱠᱟᱹᱢᱤ ᱠᱟᱱᱟ ᱯᱮ, ᱢᱳᱴᱤᱵᱷᱮᱥᱚᱱ ᱡᱟᱦᱟᱸ ᱠᱷᱚᱱᱟᱜ ᱜᱮ ᱠᱟᱞᱮᱠᱴ ᱮᱫᱼᱟ ᱯᱮ ᱥᱮ, ᱢᱳᱴᱤᱵᱷᱮᱥᱚᱱ ᱠᱟᱞᱮᱠᱴ ᱠᱟᱛᱮ ᱵᱷᱤᱰᱤᱭᱳ ᱠᱚ ᱵᱮᱱᱟᱣ ᱵᱟᱲᱟᱭ ᱫᱟᱯᱮ, ᱟᱯᱮ ᱤᱱᱠᱚ ᱜᱮ ᱟᱨᱚ ᱢᱮᱦᱱᱚᱛ ᱠᱟᱛᱮ ᱵᱷᱤᱰᱤᱭᱳ ᱵᱮᱱᱟᱣ ᱯᱮ, ᱠᱚᱱᱴᱤᱱᱤᱭᱩ ᱵᱷᱤᱰᱤᱭᱳ ᱟᱯᱮᱨᱮᱱ ᱥᱟᱵᱥᱠᱨᱟᱭᱵᱟᱨ ᱠᱚ, ᱵᱷᱤᱭᱩᱣᱟᱨᱥ ᱠᱚ ᱞᱟᱹᱜᱤᱫ ᱮᱢᱟ ᱠᱚᱯᱮ᱾ ᱛᱟᱦᱚᱞᱮ ᱪᱤᱠᱟᱹᱜᱼᱟ ᱡᱮ ᱟᱢ ᱮᱵᱷᱨᱤᱰᱮ ᱜᱮ ᱤᱭᱩᱴᱩᱵᱽ ᱨᱮ ᱟᱯᱰᱮᱴ ᱛᱟᱦᱮᱸᱭᱮᱱᱟᱢ, ᱟᱢᱨᱮᱱ ᱥᱟᱵᱥᱠᱨᱟᱭᱵᱟᱨ ᱥᱟᱞᱟᱜ ᱦᱚᱸ ᱠᱟᱱᱮᱠᱴᱤᱵᱷᱤᱴᱤ ᱛᱟᱦᱮᱸᱭᱮᱱ ᱛᱟᱢᱟ᱾ ᱧᱮᱞ ᱢᱮ, ᱮᱵᱷᱨᱤ ᱦᱚᱲ ᱜᱮ ᱡᱮ ᱮᱵᱷᱨᱤ ᱡᱷᱚᱛᱚ ᱡᱤᱱᱤᱥᱮ ᱫᱟᱲᱮᱭᱟᱜᱼᱟᱭ, ᱱᱚᱝᱠᱟ ᱫᱚ ᱵᱟᱝ᱾ ᱢᱤᱫᱴᱤᱝ ᱵᱟ ᱢᱤᱫᱴᱤᱝ ᱦᱚᱲ ᱴᱷᱮᱱ ᱢᱤᱫᱴᱤᱝ ᱮᱴᱟᱜ ᱱᱚᱞᱮᱡᱽ ᱛᱟᱦᱮᱱᱟ᱾ ᱡᱷᱚᱛᱚ ᱦᱚᱲ ᱴᱷᱮᱱ ᱱᱚᱣᱟ ᱱᱚᱞᱮᱡᱽ ᱜᱮ ᱢᱮᱱᱟᱜᱼᱟ᱾ ᱚᱠᱚᱭ ᱦᱚᱲ ᱩᱰᱩᱠᱟᱭ, ᱩᱱᱤ ᱟᱹᱰᱤ ᱟᱹᱰᱤ ᱟᱭᱢᱟ ᱥᱟᱨᱦᱟᱣ᱾ ᱪᱮᱫᱟᱜ ᱥᱮ ᱡᱷᱚᱛᱚ ᱦᱚᱲᱟᱜ ᱢᱚᱱᱮ ᱨᱮᱜᱮ ᱫᱤᱞ ᱫᱟᱲᱮ, ᱡᱷᱚᱛᱚ ᱦᱚᱲᱟᱜ ᱢᱚᱱᱮ ᱨᱮᱜᱮ ᱡᱳᱨ, ᱟᱨ ᱡᱷᱚᱛᱚ ᱦᱚᱲᱟᱜ ᱢᱚᱱᱮ ᱨᱮᱜᱮ ᱟᱥᱟ ᱵᱷᱚᱨᱥᱟ, ᱡᱷᱚᱛᱚ ᱦᱚᱲᱟᱜ ᱢᱚᱱᱮ ᱨᱮᱜᱮ ᱢᱮᱱᱟᱜᱼᱟ᱾ ᱮᱵᱟᱨᱮ ᱚᱠᱚᱭ ᱚᱠᱟ ᱞᱮᱠᱟ ᱩᱰᱩᱠ ᱠᱟᱛᱮ ᱠᱟᱹᱢᱤ ᱨᱮ ᱞᱟᱜᱟᱣᱟᱭ, ᱚᱱᱮ ᱚᱱᱟ ᱜᱮ ᱦᱩᱭᱩᱜ ᱠᱟᱱᱟ ᱱᱮ ᱨᱮᱱᱟᱜ ᱤᱡᱽᱡᱚᱛ᱾ ᱛᱚᱵᱮ ᱧᱮᱞ ᱯᱮ, ᱤᱭᱩᱴᱩᱵᱽ ᱨᱮ ᱡᱮ ᱟᱯᱮ ᱵᱷᱟᱵᱟᱭᱟᱯᱮ ᱦᱟᱹᱱᱤ ᱥᱟᱠᱥᱮᱥ ᱟᱠᱟᱱᱟᱭ, ᱦᱟᱹᱱᱤᱭᱟᱜ ᱪᱮᱱᱮᱞ ᱨᱮ ᱵᱷᱤᱰᱤᱭᱳ ᱨᱮ ᱵᱷᱤᱭᱩᱥ ᱵᱷᱟᱜᱮ ᱦᱤᱡᱩᱜ ᱠᱟᱱ ᱛᱟᱭᱟ, ᱤᱧᱟᱹᱜ ᱪᱮᱱᱮᱞ ᱨᱮᱫᱚ ᱵᱷᱤᱭᱩᱥ ᱵᱟᱝ ᱦᱤᱡᱩᱜ ᱠᱟᱱ ᱛᱤᱧᱟᱹ, ᱚᱱᱮ ᱚᱱᱟ ᱠᱚ ᱡᱩᱫᱤ ᱧᱮᱞ ᱟᱯᱮ ᱥᱮ ᱵᱟᱨᱭᱟ ᱛᱚᱯᱷᱟᱛ, ᱛᱟᱦᱚᱞᱮ ᱟᱯᱮ ᱤᱭᱩᱴᱩᱵᱽ ᱨᱮ ᱥᱮ ᱠᱟᱹᱢᱤ ᱵᱟ ᱥᱟᱠᱥᱮᱥ ᱵᱟᱯᱮ ᱫᱟᱲᱮᱭᱟᱜᱼᱟ ᱯᱮ᱾ ᱦᱮᱸ, ᱟᱯᱮ ᱱᱚᱣᱟ ᱵᱷᱤᱰᱤᱭᱳ ᱨᱮ ᱵᱷᱤᱭᱩᱥ ᱵᱟᱝ ᱦᱤᱡᱩᱜ ᱠᱟᱱᱟ, ᱚᱱᱟ ᱧᱮᱞ ᱠᱟᱛᱮ ᱟᱯᱮ ᱵᱩᱡᱽ ᱫᱟᱲᱮᱭᱟᱜᱼᱟ ᱯᱮ᱾ ᱧᱮᱞ ᱯᱮ, ᱟᱯᱮᱭᱟᱜ ᱢᱚᱱᱮ ᱨᱮ ᱦᱚᱭᱛᱳ ᱤᱱᱟᱹᱜᱮ ᱠᱚᱥᱪᱮᱱ ᱛᱟᱦᱮᱱᱟ ᱡᱮ ᱟᱢᱟᱜ ᱪᱮᱱᱮᱞ ᱨᱮᱢᱟ ᱵᱷᱤᱭᱩᱥ ᱵᱟᱹᱪᱩᱜᱼᱟ᱾ ᱦᱮᱸ, ᱚᱱᱟ ᱦᱚᱸ ᱟᱯᱮ ᱞᱟᱹᱭ ᱫᱟᱲᱮᱭᱟᱜᱼᱟ ᱯᱮ᱾ ᱛᱚᱵᱮ ᱤᱧ ᱢᱟᱲᱟᱝ ᱨᱮᱧ ᱞᱟᱹᱭ ᱠᱟᱜ ᱯᱮᱭᱟ ᱡᱮ ᱦᱚᱲ ᱮᱱᱴᱟᱨᱴᱮᱱᱢᱮᱱᱴ ᱵᱮᱥᱤ ᱠᱚ ᱧᱮᱞ ᱟᱠᱚ᱾ ᱛᱚ ᱤᱧᱟᱹᱜ ᱫᱚ ᱴᱮᱠ ᱪᱮᱱᱮᱞ ᱠᱟᱱᱟ, ᱴᱮᱠ ᱪᱮᱱᱮᱞ ᱫᱚ ᱦᱚᱲ ᱪᱮᱫᱟᱜ ᱮ ᱧᱮᱞ ᱛᱟᱢᱟ? ᱵᱩᱡᱽ ᱫᱟᱲᱮ ᱠᱟᱫᱟᱢ, ᱤᱧ ᱡᱟᱦᱟᱸ ᱵᱷᱤᱰᱤᱭᱳ ᱨᱮᱜᱮᱧ ᱥᱮᱭᱟᱨ ᱜᱮᱭᱟ, ᱚᱱᱟ ᱵᱷᱤᱰᱤᱭᱳ ᱤᱧᱟᱹᱜ ᱠᱟᱛᱷᱟ ᱠᱚ ᱚᱠᱚᱭ ᱟᱸᱡᱚᱢᱟ? ᱦᱩᱭᱩᱜ ᱠᱟᱱᱟ ᱱᱚᱝᱠᱟ ᱜᱮ᱾ ᱟᱨ ᱟᱢ ᱡᱩᱫᱤ ᱤᱱᱟᱹ ᱵᱷᱤᱰᱤᱭᱳ ᱜᱮ ᱡᱩᱫᱤ ᱡᱟᱦᱟᱸᱭᱟᱜ ᱵᱟᱨᱮᱛᱮ ᱨᱳᱥᱴᱤᱝ ᱵᱷᱤᱰᱤᱭᱳ ᱠᱚᱨᱟᱣ ᱠᱟᱱ, ᱠᱤᱝᱵᱟ ᱠᱚ ᱮᱱᱴᱟᱨᱴᱮᱱᱢᱮᱱᱴ ᱯᱷᱟᱱᱤ ᱞᱮᱠᱟᱱ ᱵᱷᱤᱰᱤᱭᱳ ᱠᱚᱨᱟᱣ ᱠᱟᱱ, ᱱᱚᱣᱟ ᱵᱷᱤᱰᱤᱭᱳ ᱜᱮ ᱤᱧᱟᱹᱜ ᱪᱟᱞᱟᱣ ᱠᱚᱜ ᱛᱤᱧᱟᱹ, ᱱᱚᱣᱟ ᱵᱷᱤᱰᱤᱭᱳ ᱜᱮ ᱦᱚᱲ ᱠᱚ ᱧᱮᱞ ᱠᱟᱜ ᱛᱤᱧᱟᱹ ᱠᱚ᱾ ᱛᱚᱵᱮ ᱧᱮᱞ ᱯᱮ, ᱤᱧᱟᱹᱜ ᱫᱚ ᱟᱯᱮ ᱢᱟ ᱵᱟᱰᱟᱭ ᱜᱮᱭᱟ ᱯᱮ, ᱤᱧᱟᱹᱜ ᱢᱟ ᱴᱮᱠ ᱨᱤᱞᱮᱴᱮᱰ ᱵᱷᱤᱰᱤᱭᱳ ᱠᱟᱱᱟ, ᱟᱨ ᱤᱧᱟᱹᱜ ᱱᱚᱣᱟ ᱪᱮᱱᱮᱞ ᱨᱮᱫᱚ ᱢᱳᱴᱤᱵᱷᱮᱥᱚᱱ ᱨᱤᱞᱮᱴᱮᱰ ᱵᱷᱤᱰᱤᱭᱳ ᱜᱤᱧ ᱟᱯᱞᱳᱰ ᱜᱮᱭᱟ᱾ ᱛᱚ ᱟᱯᱮ ᱧᱮᱞ ᱠᱟᱫᱟ ᱵᱤᱱ ᱢᱳᱴᱤᱵᱷᱮᱥᱚᱱ ᱛᱤᱥ ᱦᱚᱸ ᱟᱲᱟᱜ ᱠᱟᱫᱟᱹᱧ ᱟᱨ ᱟᱯᱮ ᱠᱚ ᱞᱟᱹᱜᱤᱫ ᱵᱟᱝ ᱮᱢ ᱠᱟᱫᱟ, ᱱᱚᱝᱠᱟ ᱛᱤᱥ ᱦᱚᱸ ᱟᱸᱡᱚᱢ ᱠᱟᱫᱟ? ᱧᱮᱞ ᱯᱮ, ᱵᱷᱤᱰᱤᱭᱳ ᱨᱮ ᱵᱷᱤᱭᱩᱥ ᱦᱤᱡᱩᱜ ᱟᱨ ᱵᱟᱝ ᱦᱤᱡᱩᱜ, ᱤᱧ ᱫᱚ ᱵᱷᱤᱰᱤᱭᱳᱧ ᱟᱯᱞᱳᱰᱟ ᱟᱨ ᱵᱮᱱᱟᱭᱟᱹᱧ ᱟᱨ ᱟᱯᱮ ᱴᱷᱮᱱ ᱯᱟᱵᱽᱞᱤᱥᱟᱹᱧ᱾ ᱚᱱᱟ ᱜᱮ ᱦᱩᱭᱩᱜ ᱠᱟᱱᱟ ᱤᱧᱟᱹᱜ ᱫᱚ ᱠᱟᱹᱢᱤ, ᱵᱟ ᱟᱯᱮ ᱞᱟᱹᱭ ᱫᱟᱲᱮᱭᱟᱜᱼᱟ ᱯᱮ ᱢᱤᱫᱴᱤᱝ, ᱤᱧᱟᱹᱜ ᱱᱚᱣᱟ ᱫᱚ ᱢᱤᱫᱴᱤᱝ ᱚᱵᱵᱷᱟᱥ ᱟᱠᱟᱱ ᱛᱤᱧᱟᱹ, ᱚᱱᱟ ᱫᱚ ᱯᱨᱮᱠᱴᱤᱥ ᱪᱟᱵᱟ ᱟᱠᱟᱱ ᱛᱤᱧᱟᱹ᱾ ᱛᱚᱵᱮ ᱧᱮᱞ ᱯᱮ, ᱤᱧᱟᱹᱜ ᱵᱷᱤᱰᱤᱭᱳ ᱨᱮ ᱵᱷᱤᱭᱩᱥ ᱵᱟᱝ ᱦᱤᱡᱩᱜ ᱨᱮᱦᱚᱸ ᱤᱧ ᱢᱳᱴᱤᱵᱷᱮᱥᱚᱱ ᱵᱟᱝ ᱟᱫ ᱜᱮᱭᱟᱹᱧ, ᱟᱨ ᱤᱧ ᱨᱮᱱ ᱡᱟᱦᱟᱸᱭ ᱥᱟᱵᱥᱠᱨᱟᱭᱵᱟᱨ ᱠᱚ, ᱵᱷᱤᱭᱩᱣᱟᱨᱥ ᱠᱚ ᱢᱮᱱᱟᱜ ᱠᱚᱣᱟ, ᱱᱩᱠᱩ ᱦᱚᱸ ᱵᱟᱝ ᱤᱧ ᱞᱟᱹᱭ ᱟᱠᱚᱣᱟ ᱡᱮ ᱟᱯᱮ ᱢᱳᱴᱤᱵᱷᱮᱥᱚᱱ ᱟᱫ ᱯᱮ, ᱟᱯᱮ ᱤᱭᱩᱴᱩᱵᱽ ᱨᱮ ᱱᱤᱛᱚᱜ ᱵᱟᱯᱮ ᱥᱟᱠᱥᱮᱥᱚᱜ ᱠᱟᱱᱟ ᱯᱮ, ᱛᱚ ᱪᱤᱠᱟᱹ ᱠᱟᱱᱟ, ᱟᱯᱮ ᱢᱮᱦᱱᱚᱛ ᱯᱮ, ᱚᱵᱚᱥᱥᱳᱭ ᱥᱟᱠᱥᱮᱥᱚᱜᱼᱟ ᱯᱮ᱾ ᱥᱟᱠᱥᱮᱥ ᱫᱚ ᱤᱭᱩᱴᱩᱵᱽ ᱨᱮ ᱡᱟᱦᱟᱸᱭ ᱠᱟᱹᱢᱤ ᱠᱟᱱᱟᱭ, ᱟᱢ ᱧᱮᱞ ᱟᱠᱟᱫᱮᱭᱟᱢ ᱡᱮ ᱩᱱᱤ ᱵᱟᱭ ᱥᱟᱠᱥᱮᱥ ᱟᱠᱟᱱᱟᱭ? ᱛᱚ ᱡᱟᱦᱟᱸᱭ ᱜᱮ ᱠᱟᱹᱢᱤ ᱠᱟᱱᱟᱭ, ᱡᱟᱦᱟᱸᱭ ᱜᱮ ᱪᱷᱩᱴᱟᱹᱣ ᱠᱟᱱᱟᱭ, ᱡᱟᱦᱟᱸᱭ ᱜᱮ ᱠᱩᱨᱩᱢᱩᱴᱩ ᱞᱟᱜᱟᱣ ᱠᱟᱱᱟᱭ, ᱩᱱᱤ ᱫᱚ ᱱᱚᱰᱮ ᱥᱟᱠᱥᱮᱥ ᱧᱟᱢ ᱠᱟᱫᱟᱭ᱾ ᱵᱟᱭ ᱥᱟᱠᱥᱮᱥ ᱧᱟᱢ ᱠᱟᱫᱟᱭ, ᱚᱱᱠᱟ ᱫᱚ ᱵᱟᱝ ᱦᱩᱭ ᱠᱟᱱᱟ᱾